ᱥᱟᱱᱟᱢ ᱠᱚ ᱡᱚᱦᱟᱨ ᱜᱮ, ᱟᱹᱞᱤᱧ ᱜᱮ ᱪᱷᱟᱹᱜᱩᱱᱟᱛᱷ ᱥᱚᱨᱮᱱ, ᱟᱨ ᱥᱟᱱᱟᱢ ᱠᱚ ᱥᱟᱹᱜᱩᱱ ᱫᱟᱨᱟᱢ ᱛᱟᱦᱮᱱ ᱠᱟᱱᱟ ᱛᱮᱦᱮᱧᱟᱜ ᱱᱚᱣᱟ ᱱᱟᱣᱟ ᱵᱷᱤᱰᱤᱭᱳ ᱨᱮ᱾ ᱛᱚ ᱵᱷᱤᱰᱤᱭᱳ ᱞᱟᱦᱟ ᱥᱮᱱ ᱵᱚᱱ ᱧᱮᱞ ᱞᱮᱜᱮ᱾ ᱛᱮᱦᱮᱧ ᱫᱚ ᱠᱟᱱᱟ ᱤᱝᱨᱮᱡᱤ ᱢᱟᱹᱦᱤᱛ ᱨᱮᱭᱟᱜ 8 ᱟᱜᱚᱥᱴ 2023, ᱢᱚᱝᱜᱚᱞᱵᱟᱨ, ᱟᱨ ᱥᱮᱴᱮᱨ ᱦᱩᱭ ᱠᱟᱱᱟ ᱵᱚᱲᱟᱜᱩᱲᱟᱹ ᱛᱮ᱾ ᱟᱨ ᱱᱤᱛᱚᱜ ᱯᱷᱤᱞᱦᱟᱞ ᱢᱤᱱᱟᱹᱧᱟ ᱱᱮᱛᱟᱡᱤ ᱥᱤᱥᱩ ᱩᱫᱽᱫᱟᱱ ᱯᱟᱨᱠ ᱵᱚᱲᱟᱜᱩᱲᱟᱹ, ᱢᱮᱱᱫᱚ ᱵᱚᱲᱟᱜᱩᱲᱟᱹ ᱯᱟᱨᱠ᱾ ᱟᱨ ᱱᱚᱰᱮ ᱜᱮ ᱦᱟᱸᱜ ᱜᱟᱯᱟ ᱵᱤᱥᱥᱚ ᱟᱹᱫᱤᱵᱟᱹᱥᱤ ᱫᱤᱵᱚᱥ ᱦᱩᱭᱩᱜᱼᱟ, ᱢᱮᱱᱫᱚ 9 ᱟᱜᱚᱥᱴ 2023, ᱡᱟᱦᱟᱸ ᱱᱤᱭᱟᱹ ᱫᱷᱟᱣ ᱵᱤᱥᱥᱚ ᱟᱹᱫᱤᱵᱟᱹᱥᱤ ᱫᱤᱵᱚᱥ ᱵᱚᱱ ᱢᱟᱱᱟᱣᱟ ᱯᱨᱟᱭ 9 ᱟᱜᱚᱥᱴ ᱨᱮ᱾ ᱛᱚ ᱚᱱᱟᱜᱮ ᱦᱟᱸᱜ ᱱᱚᱰᱮ ᱥᱟᱡᱽ ᱥᱟᱯᱲᱟᱣ ᱟᱠᱟᱱᱟ ᱱᱚᱣᱟ ᱱᱮᱛᱟᱡᱤ ᱥᱤᱥᱩ ᱩᱫᱽᱫᱟᱱ ᱯᱟᱨᱠ ᱵᱚᱲᱟᱜᱩᱲᱟᱹ ᱨᱮ᱾ ᱟᱨ ᱱᱚᱰᱮ ᱜᱮ ᱦᱟᱸᱜ ᱦᱩᱭᱩᱜ ᱠᱟᱱᱟ᱾ ᱛᱚ ᱴᱷᱤᱠ ᱜᱮᱭᱟ, ᱱᱤᱛᱚᱜ ᱞᱟᱦᱟ ᱥᱮᱱ ᱫᱮᱠᱷᱟᱣ ᱟᱯᱮ ᱠᱟᱱ ᱛᱟᱵᱚᱱᱟ᱾ ᱵᱷᱤᱰᱤᱭᱳ ᱢᱩᱪᱟᱹᱫ ᱦᱟᱹᱵᱤᱡ ᱧᱮᱞ ᱯᱮ, ᱥᱟᱱᱟᱢ ᱯᱮ ᱵᱟᱲᱟᱭ ᱫᱟᱲᱮᱭᱟᱜᱼᱟ, ᱴᱷᱤᱠᱟᱹ ᱫᱟᱲᱮᱭᱟᱜᱼᱟ ᱯᱮ ᱪᱮᱫ ᱪᱮᱫ ᱯᱨᱳᱜᱨᱟᱢ ᱠᱚ ᱦᱩᱭᱩᱜ ᱠᱟᱱᱟ᱾ ᱟᱨ ᱚᱱᱟᱜᱮ ᱦᱟᱸᱜ ᱤᱧ ᱱᱤᱛᱚᱜ ᱤᱧ ᱪᱟᱞᱟᱜ ᱠᱟᱱᱟ, ᱫᱮᱠᱷᱟᱣ ᱟᱯᱮ ᱠᱟᱹᱱᱟᱹᱧ, ᱦᱮᱸ ᱥᱮ᱾ ᱟᱨ ᱱᱤᱛᱚᱜ ᱡᱟᱦᱟᱸ ᱯᱮ ᱧᱮᱞ ᱫᱟᱲᱮᱭᱟᱜ ᱠᱟᱱ ᱛᱟᱵᱚᱱᱟ ᱱᱚᱰᱮ, ᱟᱨ ᱱᱚᱰᱮ ᱜᱮ ᱦᱟᱸᱜ ᱜᱟᱯᱟ ᱵᱤᱥᱥᱚ ᱟᱹᱫᱤᱵᱟᱹᱥᱤ ᱫᱤᱵᱚᱥ ᱦᱩᱭᱩᱜᱼᱟ᱾ ᱢᱮᱱᱫᱚ ᱱᱚᱣᱟ ᱡᱟᱦᱟᱸ ᱞᱮᱠᱟ ᱱᱚᱣᱟ ᱥᱴᱮᱡᱽ ᱯᱮ ᱧᱮᱞ ᱫᱟᱲᱮᱭᱟᱜ, ᱯᱟᱱᱰᱟᱞ ᱯᱮ ᱧᱮᱞ ᱫᱟᱲᱮᱭᱟᱜ ᱠᱟᱱ ᱛᱟᱵᱚᱱᱟ᱾ ᱛᱚ ᱱᱚᱰᱮ ᱜᱮ ᱟᱹᱰᱤ ᱨᱚᱠᱚᱢ ᱟᱵᱚ ᱢᱮᱱᱫᱚ ᱥᱟᱱᱛᱟᱲ ᱠᱚᱣᱟᱜ ᱮᱱᱮᱡ ᱥᱮᱨᱮᱧ ᱠᱚ ᱥᱟᱶᱛᱮ ᱢᱩᱱᱰᱟᱨᱤ ᱠᱚᱣᱟᱜ ᱮᱱᱮᱡ ᱥᱮᱨᱮᱧ ᱠᱚ ᱟᱹᱰᱤ ᱠᱤᱪᱷᱩ ᱠᱚ ᱫᱚᱦᱚ ᱟᱠᱟᱫᱼᱟ᱾ ᱟᱨ ᱡᱟᱦᱟᱸ ᱛᱤᱱᱟᱹᱜ ᱟᱵᱚᱨᱮᱱ ᱢᱟᱨᱟᱝ ᱢᱟᱨᱟᱝ ᱢᱟᱱᱚᱛᱟᱱ ᱜᱚᱢᱠᱮ ᱠᱚ ᱢᱮᱱᱟᱜ ᱠᱚᱣᱟ, ᱩᱱᱠᱩ ᱠᱚ ᱱᱚᱣᱟ ᱵᱤᱥᱥᱚ ᱟᱹᱫᱤᱵᱟᱹᱥᱤ ᱫᱤᱵᱚᱥ ᱪᱮᱫ ᱠᱟᱱᱟ, ᱪᱮᱫ ᱠᱷᱟᱹᱛᱤᱨ ᱵᱚᱱ ᱢᱟᱱᱟᱣᱟ, ᱚᱱᱟ ᱠᱚ ᱤᱫᱤ ᱠᱟᱛᱮ ᱱᱟᱦᱟᱜ ᱢᱤᱫ ᱵᱟᱨ ᱠᱟᱛᱷᱟ ᱠᱚ ᱞᱟᱹᱭᱟ᱾ ᱛᱚ ᱴᱷᱤᱠ ᱜᱮᱭᱟ, ᱱᱤᱛᱚᱜ ᱦᱟᱸᱜ ᱤᱧ ᱫᱮᱠᱷᱟᱣᱟᱫ ᱯᱮ ᱡᱟᱦᱟᱸ ᱞᱮᱠᱟ᱾ ᱛᱚ ᱱᱚᱰᱮ ᱢᱤᱫᱴᱟᱝ ᱢᱮᱱᱟᱭᱟ ᱟᱵᱚᱭᱤᱡ ᱜᱚᱢᱠᱮ ᱜᱮ, ᱦᱮᱸ ᱥᱮ᱾ ᱛᱚ ᱱᱤᱛᱚᱜ ᱦᱟᱸᱜ ᱱᱚᱰᱮ ᱱᱚᱣᱟ ᱜᱟᱯᱟ ᱡᱟᱦᱟᱸ ᱞᱮᱠᱟ ᱵᱤᱥᱥᱚ ᱟᱹᱫᱤᱵᱟᱹᱥᱤ ᱫᱤᱵᱚᱥ ᱢᱮᱱᱟᱜᱼᱟ, ᱟᱨ ᱚᱱᱟ ᱤᱫᱤ ᱠᱟᱛᱮᱫ ᱜᱮ ᱱᱩᱭ ᱦᱟᱸᱜ ᱞᱩᱢᱵᱩ ᱫᱟᱫᱟ ᱯᱮ ᱧᱮᱞ ᱫᱟᱲᱮᱭᱟᱭ ᱠᱟᱱ ᱛᱟᱵᱚᱱᱟ, ᱦᱮᱸ ᱥᱮ᱾ ᱛᱚ ᱩᱱᱤ ᱜᱮ ᱦᱟᱸᱜ ᱢᱤᱫ ᱵᱟᱨ ᱠᱟᱛᱷᱟᱭ ᱞᱟᱹᱭ ᱟᱸᱡᱚᱢ ᱟᱵᱚᱱ ᱠᱟᱱᱟ᱾ ᱡᱚᱦᱟᱨ, ᱤᱧ ᱜᱮ ᱮᱥ ᱠᱮ ᱥᱚᱨᱮᱱ᱾ ᱢᱟ ᱟᱯᱮ ᱥᱟᱱᱟᱢ ᱠᱚ ᱥᱟᱹᱜᱩᱱ ᱫᱟᱨᱟᱢ ᱱᱚᱣᱟ ᱥᱚᱨᱮᱱ ᱮᱠᱥᱮᱱ ᱮᱱᱴᱟᱨᱴᱮᱱᱢᱮᱱᱴ ᱨᱮ᱾ ᱟᱨ ᱜᱟᱯᱟ ᱦᱟᱸᱜ ᱯᱨᱳᱜᱨᱟᱢ ᱫᱚ ᱡᱟᱦᱟᱸ ᱞᱮᱠᱟ ᱱᱚᱣᱟ ᱩᱪᱷᱟᱹᱱ ᱵᱮᱲᱟ ᱨᱮ ᱧᱟᱢᱚᱜ ᱠᱟᱱᱟ, ᱚᱱᱟ ᱫᱚ ᱜᱟᱯᱟ ᱥᱮᱛᱟᱜ 9 ᱵᱟᱡᱮ ᱫᱚ ᱪᱤᱨ ᱦᱤᱯᱤᱲᱚᱜᱼᱟ, ᱟᱵᱚ ᱟᱹᱫᱤᱵᱟᱹᱥᱤ ᱠᱚᱣᱟᱜ ᱡᱟᱦᱟᱸ ᱪᱤᱨ ᱢᱮᱱᱟᱜᱼᱟ ᱚᱱᱟ ᱦᱤᱯᱤᱲᱚᱜᱼᱟ᱾ ᱤᱱᱟᱹ ᱯᱚᱨᱮ ᱥᱮᱠᱮᱱᱰ ᱥᱮ ᱫᱚᱥᱟᱨ ᱯᱨᱳᱜᱨᱟᱢ ᱫᱚ ᱦᱩᱭᱩᱜ ᱠᱟᱱᱟ 10 ᱵᱟᱡᱮ, ᱚᱱᱟ ᱫᱚ ᱥᱤᱫᱩ ᱠᱟᱹᱱᱦᱩ ᱵᱤᱨᱥᱟ ᱪᱚᱠ ᱠᱷᱚᱱ ᱱᱚᱰᱮ ᱵᱟᱦᱨᱟᱜᱚᱲᱟ ᱨᱮᱭᱟᱜ ᱯᱟᱨᱠ ᱫᱷᱟᱹᱵᱤᱡ, ᱢᱮᱱᱫᱚ ᱨᱮᱞᱤ ᱦᱩᱭᱩᱜᱼᱟ, ᱢᱮᱱᱫᱚ ᱯᱚᱫᱽ ᱭᱟᱛᱨᱟ ᱦᱩᱭᱩᱜᱼᱟ᱾ ᱥᱮ ᱤᱱᱟᱹ ᱯᱚᱨᱮ 11 ᱵᱟᱡᱮ ᱡᱟᱦᱟᱸ ᱢᱮᱱᱟᱜᱼᱟ, ᱚᱱᱟ ᱫᱚ ᱦᱩᱭᱩᱜ ᱠᱟᱱᱟ ᱟᱵᱚᱣᱟᱜ ᱥᱟᱝᱥᱠᱨᱤᱛᱤᱠ ᱠᱟᱨᱭᱚᱠᱨᱚᱢ ᱥᱟᱶᱛᱮ ᱡᱚᱱᱥᱚᱵᱷᱟ, ᱢᱮᱱᱫᱚ ᱟᱵᱚᱣᱟᱜ ᱡᱟᱦᱟᱸ ᱮᱱᱮᱡ ᱥᱮᱨᱮᱧ ᱠᱚ ᱢᱮᱱᱟᱜᱼᱟ, ᱚᱱᱟ ᱯᱨᱳᱜᱨᱟᱢ ᱠᱚ ᱥᱟᱶᱛᱮ ᱟᱵᱚ ᱨᱮᱱ ᱡᱟᱦᱟᱸ ᱛᱤᱱᱟᱹᱜ ᱜᱮ ᱫᱩ ᱫᱮᱞᱟ ᱠᱚ ᱢᱟᱨᱟᱝ ᱯᱮᱲᱟ ᱠᱚ ᱢᱮᱱᱟᱜ ᱠᱚᱣᱟ, ᱡᱟᱦᱟᱸᱭ ᱥᱟᱶᱛᱟ ᱥᱩᱥᱟᱹᱨᱤᱭᱟᱹ ᱠᱚ ᱢᱮᱱᱟᱜ ᱠᱚᱣᱟ, ᱩᱱᱠᱩ ᱦᱮᱡ ᱠᱟᱛᱮᱫ ᱟᱠᱚᱣᱟᱜ ᱠᱤᱪᱷᱩ ᱦᱩᱥ ᱫᱤᱥᱟᱹ ᱥᱮ ᱵᱷᱟᱜᱮ ᱵᱷᱟᱜᱮ ᱟᱸᱡᱚᱢ ᱡᱚᱝ ᱠᱟᱛᱷᱟ ᱟᱵᱚ ᱠᱚ ᱞᱟᱹᱭ ᱥᱚᱫᱚᱨ ᱟᱵᱚᱱᱟ᱾ ᱟᱨ ᱥᱟᱶᱛᱮ ᱤᱱᱟᱹ ᱠᱚ ᱯᱚᱨᱮ ᱢᱮᱱᱟᱜᱼᱟ, ᱠᱟᱨᱟᱢ ᱥᱩᱥᱩᱱ ᱠᱚ ᱢᱮᱱᱟᱜᱼᱟ, ᱤᱱᱟᱹ ᱯᱚᱨᱮ ᱯᱟᱛᱟ ᱮᱱᱮᱡ ᱠᱚ ᱢᱮᱱᱟᱜᱼᱟ, ᱡᱟᱦᱟᱸ ᱫᱚ ᱟᱵᱚᱣᱟᱜ ᱥᱟᱶᱛᱟ ᱨᱮᱭᱟᱜ ᱮᱱᱮᱡ ᱥᱮᱨᱮᱧ ᱠᱚ᱾ ᱡᱟᱦᱟᱸ ᱫᱚ ᱦᱟᱸᱜ ᱱᱚᱣᱟ ᱟᱵᱚ ᱱᱩᱠᱩ ᱟᱹᱫᱤᱵᱟᱹᱥᱤ ᱥᱚᱢᱟᱡᱽ ᱨᱮᱱ ᱢᱩᱱᱰᱟᱨᱤ᱾ ᱢᱩᱱᱰᱟᱨᱤ ᱢᱮᱱᱟᱜ ᱠᱚᱣᱟ, ᱟᱨ ᱟᱵᱚ ᱟᱹᱫᱤᱵᱟᱹᱥᱤ ᱥᱚᱢᱟᱡᱽ ᱨᱮᱱ ᱢᱩᱱᱰᱟᱨᱤ ᱦᱚᱲ ᱠᱚᱣᱟᱜ ᱮᱱᱮᱡ ᱥᱮᱨᱮᱧ, ᱡᱟᱦᱟᱸ ᱫᱚ ᱠᱟᱨᱟᱢ ᱥᱩᱥᱩᱱ, ᱥᱮ ᱚᱱᱟ ᱠᱚᱣᱟᱜ ᱥᱚᱫᱚᱨᱚᱜᱼᱟ᱾ ᱥᱟᱶᱛᱮ ᱟᱨ ᱟᱵᱚ ᱦᱚᱸᱵᱚ ᱨᱟᱹᱥᱠᱟᱹᱭ ᱢᱟ᱾ ᱟᱨ ᱟᱵᱚ ᱡᱩᱫᱤ ᱱᱚᱝᱠᱟᱱᱟᱜ ᱤᱭᱟᱹᱨᱮ, ᱟᱵᱚᱣᱟᱜ ᱟᱹᱫᱤᱵᱟᱹᱥᱤ ᱢᱟᱦᱟ ᱨᱮ ᱡᱩᱫᱤ ᱟᱵᱚ ᱵᱟᱵᱚ ᱥᱮᱴᱮᱨᱚᱜ ᱠᱷᱟᱱ, ᱚᱠᱚᱭ ᱥᱮᱴᱮᱨᱚᱜ ᱟᱠᱚ? ᱥᱳ ᱴᱷᱤᱠ ᱜᱮᱭᱟ, ᱟᱵᱚ ᱵᱚ ᱦᱮᱡ ᱥᱮᱴᱮᱨᱚᱜ ᱢᱟ, ᱱᱚᱣᱟ ᱯᱨᱳᱜᱨᱟᱢ ᱵᱚ ᱥᱟᱹᱠᱷᱤ ᱥᱚᱵᱷᱟᱭ ᱢᱟ, ᱟᱨ ᱫᱤᱥᱚᱢ ᱦᱚᱲ ᱵᱚ ᱫᱮᱠᱷᱟᱣ ᱟᱠᱚ ᱢᱟ ᱠᱤ ᱵᱟᱝᱟ, ᱟᱞᱮ ᱦᱚᱸ ᱢᱤᱫᱴᱤᱡ ᱡᱩᱢᱤᱫ ᱢᱮᱱᱟᱜ ᱛᱟᱞᱮᱭᱟ᱾ ᱡᱩᱢᱤᱫ ᱫᱟᱲᱮ ᱫᱚᱠᱚ ᱞᱟᱹᱭᱟ ᱟᱹᱰᱤ ᱢᱟᱨᱟᱝ ᱫᱟᱲᱮ ᱠᱟᱱᱟ᱾ ᱥᱳ ᱦᱮᱡ ᱠᱟᱛᱮ ᱱᱚᱣᱟ ᱯᱨᱳᱜᱨᱟᱢ ᱵᱚ ᱥᱟᱹᱠᱷᱤ ᱥᱚᱵᱷᱟᱭ ᱢᱟ᱾ ᱢᱟ ᱛᱚᱵᱮ, ᱡᱚᱦᱟᱨ᱾ ᱟᱨ ᱱᱚᱣᱟ ᱯᱨᱳᱜᱨᱟᱢ ᱫᱚ ᱥᱟᱯᱲᱟᱣ ᱠᱟᱜᱼᱟ ᱥᱟᱨᱱᱟ ᱥᱚᱢᱤᱛᱤ ᱵᱚᱦᱲᱟᱜᱩᱰᱟ᱾ ᱡᱟᱦᱟᱸ ᱛᱤᱱᱟᱹᱜ ᱥᱟᱨᱱᱟ ᱥᱚᱢᱤᱛᱤ ᱨᱮ ᱢᱮᱱᱟᱜ ᱠᱚᱣᱟ ᱢᱮᱢᱵᱟᱨ ᱠᱚ, ᱥᱟᱱᱟᱢ ᱠᱚ ᱢᱮᱥᱟ ᱥᱟᱱᱟ ᱠᱟᱛᱮ ᱱᱚᱣᱟ ᱫᱚ ᱯᱨᱳᱜᱨᱟᱢ ᱫᱚ ᱥᱟᱯᱲᱟᱣ ᱟᱠᱟᱱᱟ᱾ ᱦᱮᱸ᱾ ᱟᱨ ᱯᱩᱨᱟᱹ ᱯᱮ ᱧᱮᱞ ᱫᱟᱲᱮᱭᱟᱜ ᱠᱟᱱᱟ, ᱱᱩᱭ ᱫᱚ ᱟᱹᱰᱤ ᱡᱳᱨ ᱜᱮ ᱩᱥᱩᱞᱟᱭ, ᱦᱮᱸ ᱥᱮ᱾ ᱟᱨ ᱱᱩᱭᱟᱜ ᱢᱤᱫᱴᱟᱝ ᱤᱭᱩᱴᱩᱵᱽ ᱪᱮᱱᱮᱞ ᱢᱮᱱᱟᱜᱼᱟ, ᱮᱥ ᱠᱮ ᱥᱚᱨᱮᱱ ᱮᱱᱴᱟᱨᱴᱮᱱᱢᱮᱱᱴ᱾ ᱟᱯᱮ ᱯᱮ ᱧᱮᱞ ᱫᱟᱲᱮᱭᱟᱜ ᱛᱟᱵᱚᱱᱟ, ᱯᱩᱨᱟᱹ ᱰᱮᱞᱤ ᱞᱟᱭᱤᱯᱷ ᱥᱴᱟᱭᱤᱞ ᱵᱞᱚᱜ ᱮ ᱵᱮᱱᱟᱣᱟ᱾ ᱟᱨ ᱱᱚᱝᱠᱟᱱᱤᱡ ᱟᱹᱰᱤ ᱩᱥᱩᱞᱟ, ᱮᱠᱫᱚᱢ ᱯᱮᱱᱰᱮᱞ ᱛᱟᱹᱠᱤᱡ ᱩᱛᱟᱹᱨ ᱠᱟᱫᱮᱭᱟ, ᱦᱮᱸ ᱥᱮ᱾ ᱟᱵᱚ ᱥᱟᱱᱛᱟᱲ ᱠᱚ ᱫᱚ ᱯᱟᱞᱮ ᱤᱧ ᱜᱮ ᱡᱚᱛᱚ ᱠᱷᱚᱱ ᱩᱥᱩᱞᱤᱡ ᱫᱚ᱾ ᱦᱳᱭ᱾ ᱛᱚ, ᱟᱨ ᱟᱹᱰᱤ ᱜᱚᱨᱚᱵᱽ ᱦᱚᱸ ᱵᱩᱡᱷᱟᱹᱜᱼᱟ᱾ ᱥᱟᱶᱛᱮ ᱵᱷᱟᱹᱭ, ᱯᱨᱚᱵᱞᱮᱢ ᱤᱧ ᱯᱷᱮᱥᱟ ᱟᱹᱰᱤ ᱜᱟᱱ᱾ ᱵᱟᱥ ᱠᱚᱨᱮ ᱵᱚᱦᱚᱜ ᱛᱟᱹᱠᱤᱡᱚᱜ ᱛᱤᱧᱟ, ᱚᱠᱟᱨᱤᱧ ᱫᱩᱲᱩᱵ ᱠᱷᱟᱱ ᱥᱤᱴ ᱨᱮ ᱡᱟᱸᱜᱟ ᱛᱟᱹᱠᱤᱡᱚᱜ ᱛᱤᱧᱟ᱾ ᱟᱨ ᱞᱟᱹᱭ ᱞᱮᱠᱷᱟᱱ ᱫᱚ ᱦᱟᱸᱜ, ᱤᱧ ᱫᱚ ᱦᱟᱸᱜ ᱥᱮᱬᱟ ᱜᱮᱭᱟ, 1 ᱥᱟᱞ ᱤᱧ ᱥᱮᱬᱟ ᱜᱮᱭᱟ ᱟᱡ ᱠᱷᱚᱱ᱾ ᱦᱳᱭ᱾ ᱛᱚ ᱮᱱᱛᱮ ᱨᱮᱦᱚᱸ ᱟᱡ ᱫᱚ ᱩᱥᱩᱞᱚᱜᱼᱟ, ᱦᱮᱸ ᱥᱮ᱾ ᱦᱳᱭ, ᱩᱥᱩᱞ ᱨᱮᱫᱚ ᱤᱧ ᱜᱤᱧ ᱥᱮᱬᱟᱦᱟ, ᱢᱮᱱᱠᱷᱟᱱ ᱵᱚᱭᱮᱥ ᱨᱮᱫᱚ ᱦᱟᱸᱜ ᱱᱩᱭ ᱫᱟᱫᱟᱭ ᱥᱮᱬᱟᱦᱟ᱾ ᱦᱮᱸ, ᱟᱨ ᱥᱟᱹᱜᱟᱹᱭ ᱨᱮᱫᱚ ᱦᱟᱸᱜ ᱚᱱᱠᱟ ᱫᱚ ᱦᱟᱸᱜ ᱢᱟᱢᱚ ᱦᱩᱭᱩᱜᱼᱟ ᱟᱡ ᱵᱟᱵᱟ ᱫᱚ, ᱦᱮᱸ ᱥᱮ᱾ ᱢᱟᱢᱚ ᱦᱚᱯᱚᱱ ᱠᱟᱱᱟᱭ᱾ ᱛᱚ ᱴᱷᱤᱠ ᱜᱮᱭᱟ, ᱟᱨ ᱪᱮᱫ ᱞᱟᱝ ᱞᱟᱹᱭᱮᱫ ᱛᱟᱦᱮᱱ, ᱡᱟᱦᱟᱸ ᱛᱤᱱᱟᱹᱜ ᱯᱮ ᱦᱤᱡᱩᱜ ᱛᱟᱵᱚᱱᱟ, ᱮᱠᱫᱚᱢ, ᱮᱠᱫᱚᱢ᱾ ᱡᱟᱦᱟᱸ ᱟᱵᱚᱣᱟᱜ ᱴᱨᱟᱰᱤᱥᱚᱱᱟᱞ ᱰᱨᱮᱥ ᱢᱮᱱᱟᱜᱼᱟ, ᱡᱟᱦᱟᱸ ᱫᱚ ᱯᱷᱩᱴᱟᱹ ᱠᱟᱪᱟ, ᱦᱮᱸ ᱥᱮ, ᱟᱯᱟᱱ ᱟᱹᱯᱤᱱ ᱮᱠᱫᱚᱢ ᱦᱚᱨᱚᱜ ᱵᱟᱸᱫᱮ ᱠᱟᱛᱮᱱ ᱥᱮᱴᱮᱨᱚᱜ ᱛᱟᱵᱚᱱ ᱯᱮ᱾ ᱤᱱᱟᱹ ᱠᱷᱟᱱ ᱡᱟᱦᱟᱸ ᱛᱤᱱᱟᱹᱜ ᱜᱮ ᱱᱚᱣᱟ ᱵᱟᱡᱟᱨ ᱠᱚᱨᱮᱱ ᱦᱚᱲ ᱢᱮᱱᱟᱜ ᱠᱚᱣᱟ, ᱫᱤᱠᱩ ᱪᱷᱟᱹᱛᱤᱠ ᱠᱚ ᱢᱮᱱᱟᱜ ᱠᱚᱣᱟ, ᱥᱟᱱᱟᱢ ᱦᱚᱲ ᱠᱚ ᱩᱯᱨᱩᱢ ᱵᱚᱱᱟ ᱡᱮ ᱵᱟᱝ ᱟᱹᱫᱤᱵᱟᱹᱥᱤ ᱠᱚᱣᱟᱜ ᱢᱤᱫᱴᱟᱝ ᱯᱮᱦᱪᱟᱱ ᱢᱮᱱᱟᱜᱼᱟ᱾ ᱚᱱᱟᱜᱮ ᱞᱟᱹᱭ ᱠᱟᱛᱮ ᱛᱮᱦᱮᱧᱟᱜ ᱵᱷᱤᱰᱤᱭᱳ ᱫᱚ ᱱᱚᱰᱮ ᱜᱤᱧ ᱢᱩᱪᱟᱹᱫᱮᱜᱼᱟ᱾ ᱛᱚ ᱱᱤᱦᱟᱹᱛᱤ ᱜᱟᱯᱟ ᱥᱮᱴᱮᱨᱚᱜ ᱛᱟᱵᱚᱱ ᱯᱮ᱾ ᱛᱚ ᱥᱟᱱᱟᱢ ᱠᱚ ᱛᱟᱦᱮᱱ ᱠᱟᱱᱟ ᱢᱩᱪᱟᱹᱫ ᱡᱚᱦᱟᱨ᱾